ᱥᱮᱴᱮᱨ ᱟᱠᱟᱱᱟ ᱥᱮ, ᱡᱚᱛᱚ ᱦᱚᱲᱟᱜ ᱜᱮ ᱴᱮᱱᱥᱮᱱ ᱢᱮᱱᱟᱜ ᱟᱠᱟᱫᱟ᱾ ᱴᱮᱱᱥᱮᱱ ᱪᱷᱟᱲᱟ ᱫᱩᱱᱤᱭᱟᱹ ᱵᱟᱝ ᱪᱟᱞᱟᱜᱼᱟ᱾ ᱤᱧᱟᱹᱜ ᱦᱚᱸ ᱴᱮᱱᱥᱮᱱ ᱢᱮᱱᱟᱜ ᱟᱠᱟᱫᱟ, ᱦᱮᱸ ᱪᱮ? ᱛᱚᱵᱮ ᱪᱮᱫ ᱞᱮᱠᱟ ᱴᱮᱱᱥᱮᱱ? ᱱᱚᱰᱮ ᱟᱭᱢᱟ ᱦᱚᱲ ᱜᱮ ᱵᱟᱯᱮ ᱵᱟᱲᱟᱭ ᱛᱟᱵᱚᱱᱟ ᱡᱮ ᱤᱧ ᱡᱚᱠᱷᱚᱱ ᱵᱟᱹᱧ ᱯᱨᱳᱜᱨᱟᱢᱮᱫ ᱛᱮ ᱰᱷᱟᱹᱞᱟᱹᱭ ᱦᱚᱧ ᱠᱟᱹᱢᱤ ᱟᱠᱟᱫᱟ᱾ ᱪᱟᱥᱵᱟᱥ ᱠᱟᱹᱢᱤ ᱢᱟ ᱢᱮᱱᱟᱜ ᱟᱠᱟᱫ ᱜᱮ᱾ ᱱᱤᱛᱚᱜ ᱫᱚ ᱦᱚᱲᱢᱚ ᱞᱟᱫᱟᱥ ᱞᱩᱫᱩᱥ ᱧᱮᱞᱚᱜ ᱠᱟᱱ ᱛᱤᱧᱟ, ᱵᱟᱯᱮ ᱯᱟᱹᱛᱭᱟᱹᱜᱼᱟ᱾ ᱵᱚᱨᱫᱷᱚᱢᱟᱱ ᱵᱟᱡᱟᱨ ᱰᱷᱟᱹᱞᱟᱹᱭᱤᱧ ᱪᱟᱞᱟᱣ ᱟᱠᱟᱱᱟ, ᱠᱟᱹᱢᱤ ᱟᱠᱟᱫᱟᱹᱧ᱾ ᱛᱚᱵᱮ ᱤᱧᱟᱹᱜ ᱱᱚᱡᱚᱨ ᱫᱚ ᱮᱴᱟᱜ ᱞᱮᱠᱟ ᱛᱟᱦᱮᱸ ᱠᱟᱱᱟ᱾ ᱦᱚᱲ ᱡᱩᱫᱤ ᱮᱱᱮᱡ ᱥᱮᱨᱮᱧ ᱠᱟᱛᱮ ᱨᱳᱡᱽᱜᱟᱨ ᱡᱚᱱᱚᱜᱼᱟ, ᱪᱮᱫ ᱞᱟᱹᱜᱤᱫ ᱤᱧ ᱫᱩᱧ ᱠᱷᱟᱴᱟᱜᱼᱟ? ᱤᱧᱟᱹᱜ ᱫᱚ ᱱᱚᱜᱼᱚ ᱱᱟ ᱵᱩᱫᱽᱫᱷᱤ ᱛᱟᱦᱮᱸ ᱠᱟᱱᱟ᱾ ᱢᱤᱫ ᱫᱤᱱᱤᱧ ᱰᱷᱟᱹᱞᱟᱹᱭᱮᱫᱟ, ᱢᱤᱫᱴᱮᱱ ᱦᱟᱲᱟᱢᱤᱧ ᱧᱮᱞᱮ ᱠᱟᱱᱟ, ᱴᱳᱴᱳ ᱪᱟᱞᱟᱣ ᱤᱫᱤᱭᱮᱫᱟᱭ ᱵᱚᱨᱫᱷᱚᱢᱟᱱ ᱨᱮ᱾ ᱟᱹᱰᱤ ᱟᱪᱠᱟ ᱩᱱᱤ ᱦᱟᱲᱟᱢᱤᱧ ᱪᱟᱞᱟᱣᱮᱱᱟ, ᱛᱤᱸᱜᱩ ᱟᱠᱟᱱ ᱛᱟᱦᱮᱸᱧ, ᱢᱮᱛᱟᱭ ᱠᱟᱹᱱᱟᱹᱧ ᱫᱤᱠᱩ ᱛᱮᱜᱮ, ᱟᱫᱚ ᱥᱟᱱᱛᱟᱲ ᱛᱤᱧ ᱢᱮᱱᱮᱫ ᱛᱟᱵᱚᱱᱟ, ᱢᱮᱛᱟᱭ ᱠᱟᱹᱱᱟᱹᱧ, "ᱢᱟᱨᱟᱝ ᱵᱟ, ᱱᱚᱜᱼᱚᱭ ᱡᱮ ᱴᱳᱴᱳᱢ ᱪᱟᱞᱟᱣ ᱮᱫᱟ, ᱱᱚᱣᱟ ᱫᱚ ᱚᱠᱚᱭᱟᱜ ᱠᱟᱱᱟ?" ᱟᱫᱚᱭ ᱢᱮᱱᱫᱟ, "ᱮ ᱵᱮᱴᱟ, ᱵᱷᱟᱲᱟ ᱛᱮ ᱧᱟᱢᱚᱜ ᱠᱟᱱᱟ᱾" ᱟᱢ ᱫᱚ ᱵᱷᱟᱲᱟ ᱛᱮ? ᱢᱮᱱᱫᱟ, "ᱪᱮᱫ ᱞᱮᱠᱟ ᱥᱤᱥᱴᱮᱢ?" ᱢᱮᱱᱫᱟ, "ᱥᱟᱨᱟᱫᱤᱱ ᱴᱳᱴᱳ ᱪᱟᱞᱟᱣ ᱢᱮ, ᱡᱟᱦᱟᱸ ᱛᱤᱱᱟᱹᱜ ᱨᱳᱡᱽᱜᱟᱨ ᱦᱩᱭᱩᱜᱼᱟ, ᱚᱱᱟ ᱨᱳᱡᱽᱜᱟᱨ ᱠᱷᱚᱱ ᱴᱳᱴᱳ ᱢᱟᱹᱞᱤᱠ 400 ᱴᱟᱠᱟ ᱮᱢᱟᱭ ᱢᱮ, ᱵᱟᱹᱠᱤᱴᱟ ᱢᱟ ᱟᱢᱟᱜ, ᱵᱟᱹᱠᱤ ᱴᱟᱠᱟ ᱫᱚ ᱟᱢᱟᱜ᱾" ᱟᱫᱚᱧ ᱢᱮᱱᱫᱟ, "ᱵᱟᱦ, ᱛᱟᱦᱚᱞᱮ ᱛᱚ ᱟᱹᱰᱤ ᱱᱟᱯᱟᱭ ᱡᱤᱱᱤᱥ, ᱪᱮᱫ ᱠᱷᱟᱹᱴᱩ ᱚᱱᱟ ᱰᱷᱟᱹᱞᱟᱹᱭ ᱫᱩᱧ ᱠᱟᱹᱢᱤᱭᱟ᱾ ᱢᱟᱨᱟᱝ ᱵᱟ, ᱤᱧ ᱫᱚ ᱜᱟᱯᱟ ᱠᱷᱚᱡ ᱜᱮ ᱴᱳᱴᱳ ᱡᱚᱜᱟᱲᱤᱧ ᱢᱮ᱾" ᱢᱮᱱᱫᱟ, "ᱦᱮᱸ, ᱦᱤᱡᱩᱜ ᱢᱮ ᱵᱷᱟᱭᱯᱚ᱾" ᱵᱷᱟᱹᱜᱤ ᱢᱚᱱ ᱦᱚᱲᱮ ᱛᱟᱦᱮᱸ ᱠᱟᱱᱟ᱾ ᱪᱟᱞᱟᱣ ᱮᱱᱟᱹᱧ, ᱫᱚᱥᱟᱨ ᱦᱤᱞᱳᱜ ᱢᱤᱫᱴᱮᱱ ᱴᱳᱴᱳᱭ ᱧᱟᱢ ᱟᱹᱫᱤᱧᱟ᱾ ᱯᱨᱚᱛᱷᱚᱢ ᱫᱤᱱ ᱨᱮᱜᱮ 900 ᱴᱟᱠᱟᱧ ᱨᱳᱡᱽᱜᱟᱨ ᱠᱮᱫᱟ᱾ ᱴᱳᱴᱳ ᱢᱟᱹᱞᱤᱠᱤᱧ ᱮᱢᱟᱫᱮᱭᱟ 400 ᱴᱟᱠᱟ, ᱤᱧ ᱴᱷᱮᱱ 500 ᱴᱟᱠᱟ᱾ ᱥᱮᱨᱮᱧ ᱥᱮᱨᱮᱧ ᱛᱮ ᱚᱲᱟᱜ ᱤᱧ ᱪᱟᱞᱟᱣ ᱮᱱᱟ᱾ ᱠᱷᱟᱹᱴᱩᱣᱟᱹ ᱜᱮ ᱵᱟᱝ ᱦᱩᱭ ᱞᱮᱱᱟ᱾ ᱟᱫᱚ ᱢᱮᱱᱫᱟ, "ᱵᱟᱦ, ᱛᱟᱦᱞᱮ ᱱᱚᱝᱠᱟ ᱜᱮ ᱫᱤᱱᱟᱹᱢᱤᱧ ᱪᱟᱞᱟᱣᱟ᱾" ᱯᱨᱚᱛᱛᱮᱠ ᱫᱤᱱ ᱚᱱᱠᱟ ᱜᱮ 700, 800, 900, 1000 ᱱᱚᱝᱠᱟ ᱦᱩᱭᱩᱜ ᱛᱤᱧᱟ᱾ ᱢᱤᱫ ᱫᱤᱱ ᱫᱚ ᱚᱠᱟ ᱦᱤᱞᱳᱜ ᱪᱚ ᱵᱷᱟᱜᱽᱜᱚ ᱵᱷᱟᱹᱜᱤ ᱠᱟᱱ ᱛᱤᱧᱟ, 12ᱴᱟ 1ᱴᱟ ᱢᱚᱫᱽᱫᱷᱮ ᱨᱮᱜᱮ 1300 ᱴᱟᱠᱟᱧ ᱤᱱᱠᱟᱢ ᱟᱠᱟᱫᱟ᱾ ᱟᱫᱚ ᱢᱮᱱᱫᱟ, "ᱵᱟᱵᱟ ᱨᱮ, ᱛᱤᱦᱤᱧ ᱫᱚ ᱪᱟᱸᱫᱚ ᱵᱚᱸᱜᱟᱭ ᱠᱚᱭᱚᱜ ᱟᱠᱟᱫᱤᱧᱟ ᱭᱟ, ᱢᱤᱫ ᱫᱤᱱ ᱨᱮ 1300 ᱴᱟᱠᱟ᱾" ᱤᱧ ᱪᱮᱫ ᱤᱧ ᱪᱤᱠᱟᱹ ᱠᱮᱫᱟ? ᱢᱮᱱᱫᱟᱹᱧ, "ᱛᱟᱦᱞᱮ ᱛᱤᱦᱤᱧ ᱫᱚ ᱥᱟᱨᱟ ᱫᱤᱱ ᱫᱚ ᱵᱟᱹᱧ ᱪᱟᱞᱟᱣᱟ, ᱴᱳᱴᱳ ᱢᱟᱹᱞᱤᱠ ᱴᱷᱮᱱ ᱴᱳᱴᱳᱧ ᱫᱚᱦᱚ ᱦᱚᱴᱚ ᱠᱟᱜ ᱞᱮᱜᱮ᱾ ᱠᱟᱹᱥᱤ ᱡᱤᱞ ᱤᱫᱤ ᱠᱟᱛᱮᱫ ᱚᱲᱟᱜ ᱨᱮ ᱵᱟᱹᱦᱩᱧ ᱢᱮᱛᱟᱭᱟ, 'ᱢᱟ ᱛᱤᱦᱤᱧ ᱫᱚ ᱤᱥᱤᱱ ᱛᱟᱞᱟᱝ ᱢᱮ, ᱜᱤᱫᱟᱹᱨ ᱯᱤᱫᱟᱹᱨ ᱟᱛᱮᱫ ᱵᱚᱱ ᱡᱚᱢ ᱧᱩᱭᱟ, ᱨᱟᱹᱥᱠᱟᱹᱜ ᱟᱵᱚᱱ।'" ᱛᱚᱵᱮ ᱡᱚᱠᱷᱚᱱ ᱚᱱᱟ ᱴᱳᱴᱳ ᱞᱤᱭᱮ ᱴᱳᱴᱳ ᱢᱟᱹᱞᱤᱠ ᱴᱷᱮᱱ ᱤᱧ ᱦᱤᱡᱩᱜ ᱠᱟᱱ ᱛᱟᱦᱮᱸᱫ ᱴᱳᱴᱳ ᱫᱚᱦᱚ ᱦᱚᱴᱚ, ᱴᱷᱤᱠ ᱚᱱᱮ ᱩᱱ ᱥᱚᱢᱚᱭ ᱜᱮ ᱢᱤᱫᱴᱮᱱ ᱫᱤᱠᱩ ᱠᱩᱲᱤ ᱱᱚᱝᱠᱟ ᱠᱟᱛᱮ ᱛᱤ ᱛᱩᱞ ᱤᱫᱤᱧᱟ, ᱢᱟᱱᱮ ᱪᱮᱫ, ᱩᱱᱤ ᱦᱚᱸ ᱴᱳᱴᱳ ᱨᱮᱭ ᱫᱮᱡᱚᱜ ᱞᱟᱹᱜᱤᱫ᱾ ᱟᱫᱚᱧ ᱢᱮᱛᱟᱭ ᱠᱟᱱᱟ, "ᱫᱤᱫᱤ, ᱚᱠᱟᱢ ᱪᱟᱞᱟᱜᱼᱟ?" ᱴᱷᱤᱠ ᱤᱧᱟᱹᱜ ᱢᱟᱹᱞᱤᱠ ᱡᱟᱦᱟᱸ ᱴᱷᱮᱱ ᱚᱲᱟᱜ ᱛᱟᱭ, ᱚᱱᱟ ᱥᱩᱨ ᱨᱮ ᱚᱱᱟ ᱴᱳᱴᱳᱧ ᱤᱫᱤ ᱦᱚᱴᱚ ᱠᱟᱜ ᱠᱟᱱᱟ, ᱚᱸᱰᱮ ᱜᱮᱭ ᱪᱟᱞᱟᱜ ᱞᱟᱹᱜᱤᱫ᱾ ᱟᱫᱚᱧ ᱢᱮᱱᱫᱟ, ᱵᱷᱟᱹᱜᱤᱭᱮᱱᱟᱹᱧ, ᱤᱧᱟᱹᱜ ᱦᱚᱸ 1300 ᱴᱟᱠᱟ ᱨᱮᱱᱟᱜ ᱜᱚᱨᱚᱢ᱾ ᱢᱮᱛᱟᱭ ᱠᱟᱹᱱᱟᱹᱧ, "50 ᱴᱟᱠᱟᱧ ᱦᱟᱛᱟᱣᱟ ᱟᱢ ᱮᱥᱠᱟᱨ ᱛᱮ, ᱵᱟᱠᱷᱟᱱ ᱵᱟᱹᱧ ᱤᱫᱤ ᱢᱮᱭᱟ᱾" ᱟᱹᱰᱤ ᱠᱤᱥᱟᱹᱬ ᱚᱲᱟᱜ ᱨᱮᱱ ᱠᱩᱲᱤᱭ ᱛᱟᱦᱮᱸ ᱠᱟᱱᱟ, ᱚᱱᱟ 50 ᱴᱟᱠᱟ ᱛᱮᱜᱮᱭ ᱨᱟᱹᱡᱤᱭᱮᱱᱟ᱾ ᱛᱚᱵᱮ ᱢᱤᱛᱟᱹᱧ ᱠᱟᱱᱟ, "ᱚᱠᱚᱭ ᱦᱚᱸ ᱟᱞᱚᱢ ᱫᱮᱡ ᱠᱚᱣᱟ᱾" ᱢᱮᱱᱫᱟᱹᱧ, "ᱵᱟᱹᱧ ᱫᱮᱡ ᱠᱚᱣᱟ᱾" ᱱᱚᱣᱟ ᱞᱟᱹᱭ ᱠᱟᱛᱮ ᱡᱚᱠᱷᱚᱱ ᱴᱳᱴᱳᱧ ᱪᱟᱞᱟᱣᱮᱫᱼᱟ, ᱱᱚᱝᱠᱟᱧ ᱫᱩᱲᱩᱵ ᱠᱟᱱᱟ, ᱟᱨᱥᱤ ᱛᱤᱧ ᱠᱚᱭᱚᱜᱮ ᱠᱟᱱᱟ, ᱢᱮᱛᱟᱭ ᱠᱟᱹᱱᱟᱹᱧ, "ᱵᱚᱸᱜᱟ ᱞᱮᱠᱟᱱ ᱠᱩᱲᱤ ᱫᱚᱭᱟ, 50 ᱴᱟᱠᱟᱭ ᱮᱢᱟᱫᱤᱧ ᱫᱚ᱾" ᱛᱟᱭᱚᱢ ᱥᱮᱫ ᱡᱚᱠᱷᱚᱱᱤᱧ ᱠᱚᱭᱚᱜ ᱠᱟᱫᱟ, ᱧᱮᱞᱮ ᱠᱟᱹᱱᱟᱹᱧ ᱩᱱᱤ ᱠᱩᱲᱤ ᱢᱟ ᱚᱱᱟ ᱛᱟᱭᱚᱢ ᱨᱮ ᱥᱤᱴ ᱨᱮᱢ ᱜᱤᱛᱤᱡ ᱟᱠᱟᱱ᱾ ᱤᱧ ᱫᱩᱧ ᱢᱮᱱᱫᱟ, ᱡᱚᱛᱚ ᱦᱚᱲ ᱫᱩᱲᱩᱵ ᱠᱟᱛᱮ ᱠᱚ ᱪᱟᱞᱟᱜᱼᱟ, ᱱᱩᱭ ᱫᱚ ᱜᱤᱛᱤᱡ ᱠᱟᱛᱮ ᱫᱚ ᱪᱮᱫᱟᱜ ᱮ ᱪᱟᱞᱟᱜ ᱠᱟᱱᱟ? ᱴᱳᱴᱳᱧ ᱛᱤᱸᱜᱩ ᱠᱮᱫᱟ᱾ ᱥᱮᱱ ᱠᱟᱛᱮ ᱡᱚᱠᱷᱚᱱᱤᱧ ᱢᱮᱛᱟᱭ ᱠᱟᱱᱟ, "ᱫᱤᱫᱤ, ᱵᱮᱨᱮᱫ ᱢᱮ", ᱚᱠᱟᱨᱮᱭ ᱵᱮᱨᱮᱫᱟ? ᱩᱱᱤᱧ ᱢᱮᱛᱟᱭ ᱠᱟᱱᱟ, "ᱚᱜᱽᱜᱮᱭᱟᱱ ᱟᱠᱟᱱᱟ, ᱤᱧ ᱫᱚ ᱪᱟᱵᱟᱭᱮᱱᱟᱹᱧ ᱭᱟ, ᱱᱩᱭ ᱠᱩᱲᱤ ᱫᱚ ᱚᱠᱟᱨᱤᱧ ᱜᱤᱰᱤ ᱠᱮᱫᱟ ᱱᱤᱛᱚᱜ ᱫᱚ? ᱵᱚᱨᱫᱷᱚᱢᱟᱱ ᱵᱟᱡᱟᱨ ᱨᱮ ᱜᱚᱴᱟ ᱜᱮ CCTV ᱢᱮᱱᱟᱜᱼᱟ, ᱪᱮᱫ ᱤᱧ ᱪᱤᱠᱟᱹᱭᱟ? ᱪᱮᱫ ᱜᱮ ᱵᱟᱹᱧ ᱪᱤᱠᱟᱹ ᱫᱟᱲᱮᱭᱟᱜ ᱠᱟᱱᱟ᱾" ᱢᱮᱱᱫᱟᱹᱧ, "ᱛᱮᱦᱮᱧᱟᱜ 1300 ᱴᱟᱠᱟ ᱫᱚ ᱪᱟᱵᱟᱭᱮᱱᱟ, ᱵᱟᱹᱦᱩ ᱠᱟᱹᱥᱤ ᱡᱤᱞ ᱦᱚᱸ ᱵᱟᱹᱧ ᱡᱚᱢ ᱫᱟᱲᱮᱭᱟᱫᱮᱭᱟ, ᱟᱹᱞᱩ ᱨᱟᱯᱟᱜ ᱠᱟᱛᱮ ᱜᱮ ᱡᱚᱢ ᱦᱩᱭᱩᱜ ᱛᱤᱧᱟ, ᱞᱟᱦᱟ ᱰᱟᱠᱛᱟᱨ ᱴᱷᱮᱡ ᱤᱧ ᱤᱫᱤ ᱞᱮᱢ᱾" ᱰᱟᱠᱛᱟᱨ ᱴᱷᱮᱡ ᱤᱧ ᱤᱫᱤ ᱠᱮᱫᱮᱭᱟ᱾ ᱰᱟᱠᱛᱟᱨᱮ ᱠᱩᱞᱤᱧ ᱠᱟᱱᱟ, "এর নাম কি?" ᱟᱫᱚᱧ ᱢᱮᱱᱫᱟ, "আমি কি করে জানি? ᱧᱩᱛᱩᱢ ᱢᱟ ᱵᱟᱹᱧ ᱵᱟᱲᱟᱭᱟ᱾" ᱢᱮᱱᱫᱟ, "তোমার নাম কি?" ᱟᱫᱚᱧ ᱢᱮᱛᱟ ᱫᱮᱭᱟ, "ᱵᱟᱵᱞᱩ ᱦᱟᱸᱥᱫᱟ᱾" ᱦᱮᱸ ᱪᱮ, ᱤᱧᱟᱹᱜ ᱧᱩᱛᱩᱢ ᱛᱮ ᱩᱱᱤ ᱠᱩᱲᱤ ᱠᱚ ᱵᱷᱚᱨᱛᱤ ᱠᱮᱫᱮᱭᱟ᱾ ᱚᱠᱟ ᱞᱮᱠᱟ ᱪᱮᱫ ᱠᱚᱪᱚ ᱠᱚ ᱯᱚᱨᱤᱠᱠᱷᱟ ᱠᱮᱫ ᱛᱟᱭ, ᱠᱚᱢᱯᱟᱣᱩᱱᱰᱟᱨ ᱦᱮᱡ ᱠᱟᱛᱮ ᱪᱮᱫ ᱮ ᱢᱤᱛᱟᱹᱧ ᱠᱟᱱᱟ ᱯᱮ ᱵᱟᱲᱟᱭᱟ? ᱢᱤᱛᱟᱹᱧ ᱠᱟᱱᱟᱭ, "কংগ্রাচুলেশনস ᱵᱟᱵᱞᱩ দা, আপনি বাবা হতে চলেছেন।" ᱢᱟᱭᱟ, ᱥᱟᱞᱟ ᱚᱠᱚᱭ ᱚᱠᱟᱨᱮ ᱪᱮᱫ ᱠᱚ ᱪᱤᱠᱟᱹᱣ ᱠᱟᱫᱟ, ᱤᱧ ᱠᱚ ᱵᱟᱵᱟᱣ ᱟᱠᱟᱫᱤᱧᱟ᱾ ᱟᱫᱚᱧ ᱢᱮᱛᱟᱭ ᱠᱟᱱᱟ, "ᱛᱷᱟᱭᱚᱭᱮᱫ ᱟᱢ, ᱛᱤᱱᱟᱹᱜ ᱴᱮᱱᱥᱮᱱ ᱨᱤᱧ ᱛᱟᱦᱮᱸ ᱠᱟᱱᱟᱢ ᱵᱟᱲᱟᱭᱟ? ᱥᱟᱞᱟ ᱵᱤᱱᱟᱹ ᱫᱳᱥ ᱛᱮᱠᱚ ᱟᱯᱟᱛ ᱟᱠᱟᱫᱤᱧᱟ᱾" "দাদা, আমি কিচ্ছু করিনি।" ᱢᱮᱱᱫᱟᱭ, "ᱠᱤᱪᱷᱩ ᱱᱟ, ᱡᱚᱛᱚ ᱜᱮ ᱱᱚᱝᱠᱟ ᱫᱚᱠᱚ ᱢᱮᱱᱟ, ᱱᱟᱣᱟ ᱱᱟᱣᱟᱢ ᱞᱟᱡᱟᱜ ᱠᱟᱱᱟ ᱵᱟᱭᱟ᱾ ᱠᱚᱢᱯᱟᱣᱩᱱᱰᱟᱨ ᱫᱚ ᱢᱤᱫ ᱛᱷᱟᱯᱟ ᱞᱟᱝ ᱮᱢᱟᱢᱟ, ᱵᱟᱝ ᱠᱟᱹᱱᱟᱹᱧ ᱢᱮᱛᱟᱢ ᱠᱟᱹᱱᱟᱹᱧ᱾" ᱰᱟᱠᱛᱟᱨ ᱱᱚᱣᱟ ᱠᱟᱛᱷᱟᱭ ᱟᱸᱡᱚᱢ ᱠᱮᱫᱟ, ᱵᱟᱨᱚ ᱵᱤᱫᱩ ᱰᱟᱠᱛᱟᱨᱮ ᱪᱮᱫ ᱠᱮᱫᱟ, ᱯᱩᱞᱤᱥᱮ ᱯᱷᱳᱱ ᱟᱫ ᱠᱚᱣᱟ᱾ ᱦᱮᱡ ᱮᱱᱟ ᱠᱚ ᱯᱩᱞᱤᱥ ᱞᱟᱴᱷᱤ ᱞᱤᱭᱮ᱾ ᱢᱮᱱᱫᱟᱭ, "ᱴᱳᱴᱳ ᱪᱟᱞᱟᱣ ᱪᱟᱞᱟᱣ ᱛᱮ ᱮᱴᱟᱜ ᱦᱚᱲᱮᱢ ᱱᱚᱝᱠᱟᱭᱮᱫ ᱠᱚᱣᱟ ᱵᱟᱭᱟ, ᱛᱤᱱᱟᱹᱜ ᱜᱟᱱ ᱱᱚᱝᱠᱟ ᱠᱩᱲᱤᱢ ᱵᱟᱹᱲᱤᱡ ᱟᱠᱟᱫ ᱠᱚᱣᱟ?" ᱯᱩᱞᱤᱥᱤᱧ ᱢᱮᱛᱟᱭ ᱠᱟᱱᱟ, "ᱫᱟᱫᱟ, ᱤᱧ ᱫᱚ ᱢᱤᱫᱴᱮᱱ ᱦᱚᱸ ᱵᱟᱹᱧ ᱱᱚᱝᱠᱟ ᱟᱠᱟᱫ ᱠᱚᱣᱟ, ᱱᱩᱭ ᱦᱚᱸ ᱤᱧ ᱫᱚᱧ ᱵᱟᱝ ᱠᱟᱱᱟ᱾" ᱤᱫᱤ ᱠᱤᱫᱤᱧᱟ ᱠᱚ, ᱢᱮᱱᱟ, "ᱫᱟᱞ ᱫᱟᱞ ᱛᱮᱞᱮ ᱜᱚᱡ ᱢᱮᱭᱟ, ᱨᱚᱝᱜᱚ ᱯᱤᱴᱷᱟᱹ ᱞᱮ ᱡᱚᱢ ᱦᱚᱪᱚ ᱢᱮᱭᱟ, ᱪᱚᱞᱚ ᱦᱚᱥᱯᱤᱴᱟᱞ᱾" ᱦᱚᱥᱯᱤᱴᱟᱞ ᱨᱮ DNA test ᱦᱩᱭᱮᱱᱟ᱾ ᱚᱱᱟ ᱴᱮᱥᱴ ᱠᱷᱚᱱ ᱨᱤᱯᱳᱨᱴ ᱦᱮᱡ ᱮᱱᱟ, ᱵᱟᱝᱢᱟ ᱩᱱᱤ ᱠᱩᱲᱤᱭᱟᱜ ᱞᱟᱡ ᱨᱮ ᱡᱟᱦᱟᱸᱭ ᱜᱤᱫᱽᱨᱟᱹ ᱢᱮᱱᱟᱭ ᱠᱟᱫᱮ, ᱩᱱᱤ ᱨᱮᱱ ᱟᱯᱟᱛ ᱤᱧ ᱫᱩᱧ᱾ ᱛᱚ ᱠᱟᱛᱷᱟ ᱫᱚ ᱦᱩᱭᱩᱜ ᱠᱟᱱᱟ, ᱡᱚᱠᱷᱚᱱ ᱚᱱᱟ ᱨᱤᱯᱳᱨᱴ ᱦᱮᱡ ᱮᱱᱟ, ᱯᱩᱞᱤᱥ ᱦᱚᱸᱠᱚ ᱢᱤᱛᱟᱹᱧ ᱠᱟᱱᱟ ᱠᱚ, "ᱫᱟᱫᱟ, ᱟᱢ ᱫᱚ ᱚᱲᱟᱜ ᱪᱟᱞᱟᱜ ᱢᱮ, ᱱᱩᱭ ᱠᱩᱲᱤᱭᱟᱜ ᱞᱟᱡ ᱨᱮ ᱡᱟᱦᱟᱸᱭ ᱜᱤᱫᱽᱨᱟᱹ ᱢᱮᱱᱟᱭ ᱠᱟᱫᱮᱭᱟ, ᱩᱱᱤ ᱫᱚ ᱟᱢ ᱨᱮᱱ ᱜᱤᱫᱽᱨᱟᱹ ᱫᱚᱭ ᱵᱟᱝ ᱠᱟᱱᱟ᱾" ᱵᱟᱧᱪᱟᱣ ᱮᱱᱟᱹᱧ᱾ ᱠᱤᱱᱛᱩ ᱤᱧᱟᱹᱜ ᱡᱟᱦᱟᱸ ᱨᱤᱯᱳᱨᱴ ᱦᱮᱡ ᱮᱱᱟ, ᱚᱱᱟ ᱟᱵᱟᱨ ᱟᱞᱟᱫᱟ᱾ ᱪᱮᱫ ᱨᱤᱯᱳᱨᱴ? ᱤᱧᱟᱹᱜ ᱫᱚ ᱨᱤᱯᱳᱨᱴ ᱦᱮᱡ ᱮᱱᱟ ᱡᱮ ᱵᱟᱝᱢᱟ ᱠᱟᱛᱷᱟᱭ ᱤᱧ ᱫᱚ ᱛᱤᱥ ᱜᱮ ᱟᱯᱟᱛ ᱫᱚ ᱵᱟᱹᱧ ᱵᱮᱱᱟᱜᱼᱟ᱾ ᱤᱧ ᱫᱚ ᱫᱩᱲᱩᱵ ᱠᱟᱛᱮ ᱨᱟᱨᱟᱜ ᱤᱧ ᱞᱟᱜᱟᱣ ᱟᱠᱟᱱᱟ, ᱚᱸᱰᱮ ᱜᱮ ᱜᱤᱫᱽᱨᱟᱹ ᱟᱯᱟᱛ ᱵᱟᱹᱧ ᱵᱮᱱᱟᱜᱼᱟ᱾ ᱦᱮᱸ ᱪᱮ? ᱟᱫᱚ ᱯᱮ ᱢᱮᱱᱠᱷᱟᱱ, "ᱵᱟᱵᱞᱩ ᱫᱟ, ᱪᱮᱫᱟᱜ ᱮᱢ ᱨᱟᱜ ᱮᱫᱟ? ᱨᱟᱜ ᱵᱟᱠᱷᱟᱡ ᱫᱚᱧ ᱞᱮᱯᱲᱟᱭᱟ᱾" ᱰᱟᱠᱛᱟᱨᱟᱜ ᱨᱤᱯᱳᱨᱴ ᱞᱮᱠᱟᱛᱮ ᱡᱩᱫᱤ ᱤᱧ ᱛᱤᱥ ᱦᱚᱸ ᱟᱯᱟᱛ ᱵᱟᱹᱧ ᱵᱮᱱᱟᱜ ᱠᱷᱟᱱ, ᱚᱲᱟᱜ ᱨᱮ ᱡᱮ ᱵᱟᱨᱭᱟ ᱜᱤᱫᱽᱨᱟᱹ ᱢᱮᱱᱟᱜ ᱠᱤᱱ ᱛᱤᱧᱟ, ᱩᱱᱠᱤᱱ ᱨᱮᱱ ᱟᱯᱟᱛ ᱫᱚᱭ ᱚᱠᱚᱭ?